ᱡᱚᱛᱚ ᱠᱚᱜᱮ ᱡᱚᱦᱟᱨ᱾ ᱛᱤᱦᱤᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱛᱤᱦᱤᱧᱟᱜ ᱫᱤᱱ ᱫᱚ ᱟᱞᱮᱭᱟᱜ ᱯᱩᱨᱟᱹ ᱮᱠᱫᱚᱢ ᱟᱹᱰᱤ ᱚᱥᱛᱚ ᱵᱮᱥᱛᱚ ᱪᱟᱵᱟᱣ ᱟᱠᱟᱱ ᱛᱟᱞᱮᱭᱟ᱾ ᱮᱠᱫᱚᱢ ᱟᱭᱢᱟ ᱰᱷᱮᱨ ᱯᱮᱲᱟ ᱠᱚ ᱦᱮᱡ ᱞᱮᱱᱟ ᱦᱚᱞᱟᱱᱚᱜ᱾ ᱛᱚ ᱩᱱᱟᱹᱜ ᱰᱷᱮᱨ ᱦᱚᱲᱟᱜ ᱱᱟᱥᱛᱟ ᱵᱮᱱᱟᱣ ᱠᱷᱟᱡ ᱥᱮ ᱮᱠᱫᱚᱢ ᱞᱮᱴ ᱪᱟᱵᱟᱣ ᱟᱠᱟᱱᱟᱞᱮ᱾ ᱟᱨ ᱱᱤᱛ ᱦᱚᱸ ᱵᱟᱞᱮ ᱡᱚᱜ ᱟᱠᱟᱫᱟ, ᱛᱤᱠᱤᱱᱚᱜ ᱠᱟᱱ ᱨᱮᱦᱚᱸ᱾ ᱟᱨ ᱛᱤᱦᱤᱧ ᱜᱮ ᱟᱨᱦᱚᱸ ᱯᱮᱲᱟ ᱦᱚᱲ ᱠᱚ ᱦᱤᱡᱩᱜ ᱞᱟᱹᱜᱤᱫ᱾ ᱟᱨ ᱚᱱᱛᱮ ᱨᱮ ᱵᱟᱹᱵᱩ ᱫᱚ ᱪᱮᱫ ᱮ ᱪᱤᱠᱟᱹᱭᱮᱫ ᱠᱟᱱᱟ? ᱵᱟᱹᱵᱩᱣᱟᱜ ᱫᱚ ᱛᱤᱦᱤᱧ ᱫᱚ ᱢᱟᱥᱛ ᱦᱩᱭ ᱠᱟᱱᱟ ᱢᱟᱡᱟ᱾ ᱮᱠᱫᱚᱢ ᱥᱮᱛᱟᱜ ᱨᱮ ᱯᱷᱩᱴᱵᱚᱞ ᱮᱱᱮᱡ ᱮ ᱪᱟᱞᱟᱣ ᱮᱱᱟ᱾ ᱟᱨ ᱯᱷᱤᱨ ᱦᱮᱸ, ᱦᱮᱸ, ᱯᱷᱩᱴᱵᱚᱞ ᱠᱷᱮᱞ ᱮᱱᱮᱡ ᱠᱚ ᱨᱚᱲᱟ ᱵᱮᱴᱟ᱾ ᱯᱷᱩᱴᱵᱚᱞ ᱮᱱᱮᱡ ᱱᱟ᱾ ᱦᱮᱸ, ᱮᱱᱮᱡ ᱠᱚ ᱨᱚᱲᱟ, ᱯᱷᱩᱴᱵᱚᱞ ᱮᱱᱮᱡ᱾ ᱟᱨ ᱤᱱᱟᱹ ᱵᱟᱫ ᱨᱮ ᱱᱩᱭ ᱫᱚ ᱰᱟᱹᱵᱽᱨᱟᱹ ᱥᱟᱯᱷᱟᱣ ᱠᱟᱱᱟᱭ᱾ ᱯᱷᱩᱴᱵᱚᱞ ᱮᱱᱮᱡ ᱣᱟᱦᱟᱸ ᱯᱟᱨ ᱠᱷᱮᱞ ᱱᱟᱦᱤᱸ ᱦᱳ ᱨᱟᱦᱟ ᱛᱷᱟ, ᱤᱥᱞᱤᱭᱮ ᱦᱟᱢ ᱞᱳᱜ ᱵᱷᱤ ᱠᱷᱮᱞ ᱨᱟᱦᱮ᱾ ᱚ, ᱟᱨ ᱱᱤᱛᱚᱜ ᱡᱟ ᱯᱮᱲᱟ ᱠᱚ ᱦᱤᱡᱩᱜ ᱞᱟᱹᱜᱤᱫ, ᱩᱱᱠᱩ ᱞᱟᱹᱜᱤᱫ ᱟᱨᱦᱚᱸ ᱤᱥᱤᱱ ᱵᱟᱥᱟᱝ ᱦᱩᱭᱩᱜ ᱠᱟᱱᱟ᱾ ᱵᱟᱹᱵᱩ ᱫᱚ ᱛᱤᱦᱤᱧ ᱫᱚ ᱯᱷᱟᱭᱱᱟᱞ ᱮᱠᱡᱟᱢ ᱠᱚ ᱦᱩᱭ ᱵᱟᱲᱟᱭᱮᱱ ᱛᱟᱭᱟ ᱵᱟᱹᱵᱩ, ᱦᱮᱸ ᱥᱮ? ᱟᱨ ᱱᱤᱛᱚᱜ ᱫᱚ ᱟᱫᱚ ᱩᱱᱤ ᱫᱚ ᱦᱟᱱᱮ ᱫᱤᱱ ᱵᱷᱟᱨ ᱠᱤᱛᱟᱹᱵ ᱠᱚᱯᱤ ᱫᱚ ᱥᱟᱭᱤᱰ ᱴᱷᱤᱠ ᱠᱟᱛᱮ ᱮᱠᱮᱱ ᱪᱮᱫ ᱮᱢ ᱪᱤᱠᱟᱹᱭᱮᱫᱟ? ᱠᱮᱢᱤᱠᱮᱞ ᱮ ᱵᱮᱱᱟᱣ᱾ ᱟᱨᱮ, ᱤᱭᱮ ᱟᱪᱪᱷᱟ ᱣᱟᱞᱟ ᱠᱟᱱᱟ ᱵᱟᱹᱵᱩ᱾ यहाँ पर थोड़ा सा ही बचा, सिर्फ ये हम बबल निकाल रहे थे करके। नहीं बेटा, मत करो, मत करो, ᱱᱩᱭ ᱜᱤᱫᱽᱨᱟᱹ ᱫᱚ ᱠᱷᱟᱹᱞᱤ ᱵᱚᱨᱵᱟᱫ ᱥᱮᱫ ᱜᱮ ᱠᱩᱨᱩᱢᱩᱴᱩᱭᱮᱫ ᱠᱟᱱᱟ᱾ नहीं, उसको रखो, चलो भाई। ᱚ, ᱱᱚᱣᱟ ᱫᱚ ᱤᱧ ᱥᱟᱯᱷᱟᱭᱮᱫ ᱠᱟᱱᱟ ᱯᱷᱨᱤᱡᱽ ᱨᱮᱭᱟᱜ ᱚᱱᱟ ᱥᱟᱭᱤᱰ ᱥᱟᱭᱤᱰ ᱛᱮ ᱡᱮ ᱨᱟᱵᱟᱨ ᱠᱚ ᱞᱟᱜᱟᱣ ᱠᱟᱜᱼᱟ, ᱚᱱᱟ ᱟᱭᱢᱟ ᱫᱤᱱ ᱠᱷᱚᱱ ᱵᱟᱹᱧ ᱥᱟᱯᱷᱟ ᱟᱠᱟᱫ ᱛᱟᱦᱮᱱᱟ, ᱛᱚ ᱚᱱᱮ ᱚᱱᱠᱟ ᱦᱮᱸᱫᱮ ᱦᱮᱸᱫᱮ ᱯᱷᱟᱝᱜᱟᱥ ᱠᱚ ᱞᱟᱴᱠᱟᱣ ᱟᱠᱟᱱ ᱛᱟᱦᱮᱱᱟ, ᱛᱚ ᱚᱱᱟᱜᱮ ᱥᱟᱯᱷᱟ ᱦᱩᱭᱩᱜ ᱠᱟᱱᱟ᱾ ᱟᱨ ᱟᱞᱮ ᱴᱷᱮᱱ ᱦᱤᱸᱡᱽᱞᱟᱹ ᱢᱮᱞᱟ ᱨᱮ ᱪᱮᱫ ᱞᱮ ᱦᱟᱛᱟᱣ ᱠᱟᱫᱟ, ᱚᱸᱰᱮ ᱞᱮ ᱟᱸᱠᱟ ᱠᱮᱫᱟ᱾ ᱚᱱᱟ ᱫᱚ ᱦᱟᱱᱟ ᱫᱚ ᱦᱟᱸᱰᱮ ᱞᱮ ᱤᱫᱤ ᱠᱮᱫᱟ, ᱚᱸᱰᱮ ᱠᱤᱪᱮᱱ ᱴᱷᱮᱱ ᱚᱱᱟ ᱡᱷᱟᱞᱟᱨ ᱫᱚ ᱛᱟᱦᱮᱸ ᱠᱟᱱᱟ, ᱚᱱᱟ ᱵᱚᱫᱚᱞ ᱨᱮ ᱚᱱᱟ ᱞᱮ ᱟᱸᱠᱟ ᱠᱮᱫᱟ ᱦᱤᱸᱡᱽᱞᱟᱹ ᱠᱷᱚᱱ ᱦᱟᱛᱟᱣ ᱟᱹᱜᱩᱣᱟᱜ᱾ ᱟᱨ ᱱᱤᱛᱚᱜ ᱫᱚᱞᱤᱧ ᱡᱚᱜ ᱥᱟᱯᱷᱟᱭᱟ ᱫᱤᱫᱤ ᱛᱟᱹᱞᱤᱧ ᱱᱚᱣᱟ ᱦᱚᱞ ᱜᱮ᱾ ᱟᱨ ᱱᱤᱛᱚᱜ ᱫᱚ ᱯᱚᱪᱷᱟ ᱵᱟᱲᱟ ᱥᱟᱹᱛ ᱠᱟᱛᱮ ᱱᱚᱣᱟ ᱥᱳᱯᱷᱟ ᱥᱮᱴ ᱠᱟᱜ ᱦᱩᱭᱩᱜ ᱠᱟᱱᱟ᱾ ᱵᱟᱹᱵᱩ ᱫᱚ ᱱᱚᱜᱼᱚᱸᱰᱮ ᱟᱹᱲᱤᱥ ᱛᱮ ᱜᱤᱛᱤᱡ ᱠᱟᱱ ᱛᱟᱞᱮᱭᱟ, ᱠᱤᱭᱩᱸᱠᱤ ᱵᱟᱹᱞᱤᱧ ᱜᱟᱛᱮᱜ ᱠᱟᱱ ᱛᱟᱦᱮᱱᱟ᱾ ᱟᱨ ᱠᱟᱹᱢᱤ ᱠᱷᱟᱡ ᱫᱚ ᱜᱟᱛᱮ ᱵᱟᱝ ᱦᱩᱭᱩᱜᱼᱟ, ᱛᱚ ᱩᱱᱤ ᱫᱚ ᱯᱩᱨᱟᱹ ᱟᱹᱲᱤᱥᱚᱜᱼᱟ᱾ ᱥᱠᱩᱞ ᱠᱚ ᱪᱷᱩᱴᱤ ᱤᱭᱟᱹᱛᱮ ᱱᱤᱛᱚᱜ ᱫᱚ ᱠᱷᱟᱹᱞᱤ ᱚᱲᱟᱜ ᱨᱮ ᱛᱟᱦᱮᱸ ᱛᱟᱦᱮᱸ ᱛᱮ᱾ ᱟᱨ ᱱᱚᱣᱟ ᱫᱚ ᱢᱟᱥᱟᱞᱟᱧ ᱨᱤᱫ ᱮᱫ ᱠᱟᱱᱟ, ᱟᱨ ᱱᱤᱛᱚᱜ ᱫᱚ ᱡᱩᱴᱟᱹᱜ ᱦᱩᱭᱩᱜᱼᱟ ᱛᱤᱠᱤᱱ ᱵᱟᱠᱷᱨᱟ ᱤᱥᱤᱱ ᱵᱟᱥᱟᱝ, ᱟᱨ ᱠᱷᱟᱡ ᱦᱚᱸ ᱯᱮᱲᱟ ᱦᱚᱲ ᱠᱚ ᱦᱮᱡ ᱥᱮᱴᱮᱨ ᱜᱚᱫᱚᱜᱼᱟ᱾ ᱚᱸᱰᱮ ᱥᱚᱢ ᱵᱟᱹᱵᱩ ᱡᱤᱞ ᱠᱚᱭ ᱟᱹᱜᱩᱣᱟᱫ ᱞᱮᱭᱟ ᱛᱤᱦᱤᱧ ᱫᱚ᱾ ᱟᱨ ᱛᱤᱦᱤᱧ ᱫᱚ ᱦᱚᱸᱜᱼᱚ ᱱᱚᱝᱠᱟ ᱡᱤᱞ ᱵᱮᱱᱟᱣ ᱦᱩᱭᱩᱜ ᱠᱟᱱᱟ, ᱡᱚᱛᱚ ᱢᱟᱥᱟᱞᱟ ᱠᱚ, ᱯᱮᱸᱭᱟᱡᱽ ᱠᱚ ᱢᱤᱫ ᱫᱷᱟᱣ ᱨᱮ ᱠᱷᱟᱸᱡᱚ ᱴᱷᱤᱠ ᱠᱟᱛᱮ ᱤᱧ ᱪᱚᱸᱫᱟ ᱠᱟᱜᱼᱟ ᱦᱟᱸᱜ, ᱟᱨ ᱚᱱᱟ ᱫᱚ ᱤᱥᱤᱱᱚᱜᱼᱟ ᱵᱟᱹᱭ ᱵᱟᱹᱭ ᱛᱮ ᱦᱟᱸᱜ᱾ ᱟᱨ ᱱᱚᱛᱮ ᱨᱮᱫᱚ ᱱᱚᱣᱟ ᱫᱟᱞ ᱵᱟᱠᱷᱨᱟ ᱴᱚᱢᱟᱴᱚᱨ ᱨᱮᱭᱟᱜ ᱛᱟᱲᱠᱟᱧ ᱵᱮᱱᱟᱣᱮᱫ ᱠᱟᱱᱟ᱾ ᱟᱨ ᱯᱷᱤᱨ ᱦᱟᱱᱟ ᱡᱤᱞ ᱫᱚ ᱦᱟᱸᱜ ᱤᱥᱤᱱᱚᱜ ᱛᱮᱜᱮ ᱛᱟᱦᱮᱱᱚᱜ ᱛᱤᱧᱟᱹ᱾ ᱟᱨ ᱯᱷᱤᱨ ᱱᱚᱜᱼᱚᱭ 1 ᱜᱷᱚᱱᱴᱟ ᱵᱟᱫ ᱡᱤᱞ ᱨᱮᱭᱟᱜ ᱦᱚᱸᱜᱼᱚᱭ ᱯᱩᱨᱟᱹ ᱯᱮᱸᱭᱟᱡᱽ ᱠᱚᱦᱚᱸ ᱜᱟᱞᱟᱣ ᱪᱟᱵᱟᱭᱮᱱᱟ, ᱞᱟᱜᱽᱵᱷᱟᱜᱽ ᱱᱚᱣᱟ ᱤᱥᱤᱱ ᱠᱟᱱᱟ᱾ ᱟᱨ ᱱᱤᱛᱚᱜ ᱫᱚ ᱵᱟᱹᱵᱩ ᱟᱨ ᱫᱤᱫᱤ ᱫᱟᱠᱟ ᱠᱤᱱ ᱡᱚᱢᱮᱫ ᱠᱟᱱᱟ, ᱠᱤᱭᱩᱸᱠᱤ ᱯᱮᱲᱟ ᱦᱚᱲ ᱢᱟ ᱟᱹᱣᱨᱤ ᱠᱚ ᱥᱮᱴᱮᱨᱚᱜᱼᱟ᱾ ᱟᱨ ᱡᱚᱢ ᱥᱚᱢᱚᱭ ᱦᱚᱸ ᱦᱩᱭᱱᱟ, ᱛᱚ ᱱᱩᱠᱤᱱ ᱫᱚᱠᱤᱱ ᱡᱚᱢ ᱞᱟᱦᱟᱭᱮᱫ ᱠᱟᱱᱟ᱾ ᱟᱨ ᱤᱧ ᱦᱚᱸ ᱱᱚᱛᱮ ᱨᱮ ᱢᱤᱴᱷᱟᱭᱤᱧ ᱡᱚᱡᱚᱢ ᱠᱟᱱᱟ᱾ ᱟᱹᱣᱨᱤ ᱠᱚ ᱥᱮᱴᱮᱨᱚᱜᱼᱟ ᱯᱮᱲᱟ ᱦᱚᱲ ᱢᱟ, ᱟᱫᱚ ᱪᱮᱫ ᱞᱮ ᱪᱤᱠᱟᱹ ᱦᱟᱛᱟᱲᱟ? ᱟᱨ ᱡᱚᱢ ᱵᱟᱲᱟ ᱥᱟᱹᱛ ᱠᱷᱟᱡ ᱜᱮ ᱱᱩᱠᱩ ᱯᱮᱲᱟ ᱦᱚᱲ ᱦᱚᱸᱠᱚ ᱥᱮᱴᱮᱨ ᱮᱱᱟ᱾ ᱱᱤᱛᱚᱜ ᱫᱚ ᱢᱩᱱᱢᱩᱱ ᱵᱟᱹᱵᱩ ᱟᱡ ᱜᱚᱜᱚ ᱫᱟᱠᱟᱭ ᱡᱚᱢ ᱦᱚᱪᱚᱭᱮᱫᱮ ᱠᱟᱱᱟ ᱟᱨ ᱟᱞᱮ ᱫᱚ ᱡᱚᱢ ᱵᱟᱲᱟ ᱠᱟᱛᱮ ᱞᱮ ᱡᱤᱨᱟᱹᱣ ᱠᱟᱱᱟ ᱚᱸᱰᱮ᱾ ᱟᱞᱮ ᱦᱚᱸ ᱩᱱᱤ ᱜᱮ ᱴᱤᱵᱷᱤ ᱞᱮ ᱧᱮᱞ ᱜᱚᱲᱚᱣᱟᱭ ᱠᱟᱱᱟ᱾ ᱟᱨ ᱪᱮᱫ ᱠᱚ ᱤᱥᱤᱱ ᱵᱟᱥᱟᱝ ᱦᱩᱭ ᱞᱮᱱᱟ ᱩᱱ ᱚᱠᱛᱮ ᱢᱟ ᱵᱷᱤᱰᱤᱭᱳ ᱵᱮᱱᱟᱣ ᱦᱚᱸ ᱤᱧ ᱦᱤᱲᱤᱧ ᱠᱮᱫᱟ, ᱟᱨ ᱡᱚᱢ ᱥᱚᱢᱚᱭ ᱦᱚᱸ ᱵᱷᱤᱰᱤᱭᱳ ᱵᱟᱹᱧ ᱵᱮᱱᱟᱣ ᱞᱮᱫᱟ, ᱦᱤᱲᱤᱧ ᱠᱤᱫᱟᱹᱧ ᱦᱟᱲᱵᱟᱲᱤ ᱨᱮ ᱚᱠᱟ ᱚᱠᱟ ᱵᱷᱤᱰᱤᱭᱳ ᱵᱟᱹᱧ ᱵᱮᱱᱟᱣ ᱫᱟᱲᱮᱭᱟᱜᱼᱟ, ᱚᱱᱮ ᱚᱱᱠᱟ᱾ ᱟᱨ ᱱᱤᱛᱚᱜ ᱫᱚ ᱱᱚᱛᱮ ᱞᱮ ᱦᱮᱡ ᱠᱟᱱᱟ ᱞᱟᱛᱟᱨ ᱥᱮᱫ, ᱢᱮᱞᱟ ᱫᱮᱠᱷᱱᱮ ᱪᱚᱞᱛᱮ᱾ ᱩᱱᱤ ᱵᱟᱭ ᱧᱮᱞ ᱠᱟᱫᱟ ᱟᱡ, ᱚᱱᱟᱛᱮ᱾ ᱚᱱᱛᱮ ᱠᱚ ᱜᱟᱛᱮᱜ ᱠᱟᱱᱟ ᱠᱨᱤᱠᱮᱴ, ᱦᱟᱱᱠᱩ ᱫᱚ ᱦᱟᱱᱟ ᱪᱟᱯᱚᱞ ᱛᱮ᱾ हाँ, आ रही है। ये देव ᱟᱨ ᱵᱟᱹᱵᱩ ᱠᱟᱱᱟ ᱠᱤᱱ ᱴᱤᱢ᱾ ᱵᱟᱪᱪᱟ ᱣᱟᱞᱟ ᱦᱮ ᱯᱩᱨᱟ᱾ ᱜᱟᱛᱮ ᱛᱷᱟᱠᱟᱣ ᱠᱟᱱᱟ ᱠᱚ ᱱᱩᱠᱩ᱾ ᱵᱟᱠᱚ ᱪᱟᱞᱟᱜ ᱠᱟᱱᱟ ᱢᱮᱞᱟ᱾ ᱟᱨ ᱢᱤᱫ ᱜᱷᱟᱹᱲᱤᱡ ᱧᱮᱞ ᱪᱟᱞᱟᱜ᱾ ᱟᱭᱢᱟ ᱰᱷᱮᱨ ᱦᱚᱲ ᱞᱮ ᱡᱚᱢᱠᱟᱣ ᱠᱟᱱᱟ ᱱᱩᱠᱩ ᱯᱩᱨᱟᱹ᱾ ᱯᱷᱤᱞᱰᱤᱝ ᱠᱷᱮᱞ ᱵᱟᱹᱵᱩ ᱟᱹᱰᱤ᱾ ᱦᱮᱸ, ᱟᱨ ᱵᱟᱹᱵᱩ ᱫᱚ ᱱᱚᱛᱮ ᱨᱮ ᱜᱟᱛᱮ ᱠᱟᱱᱟ ᱱᱩᱭ᱾ बाबू को डंडी पकड़े से, बाबू का पैर यहाँ तक, पेट यहाँ तक, यहाँ तो मुंडी सब हमको डर लगेगा बोलता। वहाँ पैर से डालो बाबू को वहाँ। अभी बोल रहा, देखो लोग टोकेगा तुमको। हाँ, घुसा बेटा। ᱵᱟᱹᱵᱩ ᱜᱟᱛᱮ ᱠᱟᱱᱟ ᱠᱚ ᱵᱟᱹᱞᱩ ᱛᱮ᱾ रोशनी तो घूम के आ गई। अब ये पता है क्या, ये लोग का गाड़ी है, ᱚᱱᱟ ᱫᱚ ᱜᱟᱹᱰᱤ ᱠᱟᱱ ᱛᱟᱠᱚᱣᱟ᱾ गाड़ी बनाया है। अच्छा। वो वाला ऑटो है देव का। कौन वाला? आगे वाला। ये ऑटो है? ये ऑटो है। और ये? ये स्कूटी है, बाइक है। और ये वाला? ये भी वही, स्कूटी, बाइक है। ये लोग सब बैठा रहता है यहाँ पे शाम शाम में। नहीं, नहीं, ये है इधर है।